ᱚᱱᱚᱬᱦᱮ ᱨᱮᱱᱟᱜ ᱧᱩᱛᱩᱢ ᱫᱳᱜ᱾ ᱚᱞ ᱟᱠᱟᱫᱟᱭ ᱦᱮᱢᱟᱞ ᱦᱤᱸᱥᱤᱫ ᱦᱟᱸᱥᱫᱟ᱾ ᱚᱠᱚᱭ ᱫᱚ ᱞᱟᱹᱲᱦᱟᱹᱭ ᱠᱟᱱᱟᱭ ᱡᱤᱭᱚᱱ ᱥᱟᱞᱟᱜ ᱠᱟᱹᱴᱤᱡ ᱪᱩᱞᱩᱝ ᱡᱚᱢ ᱞᱟᱹᱜᱤᱫ᱾ ᱚᱠᱚᱭ ᱫᱚ ᱞᱟᱹᱲᱦᱟᱹᱭ ᱠᱟᱱᱟᱭ ᱥᱟᱶᱛᱟ ᱥᱟᱞᱟᱜ ᱢᱤᱫ ᱥᱩᱛᱟᱹᱢ ᱛᱮ ᱛᱚᱞ ᱞᱟᱹᱜᱤᱫ᱾ ᱚᱠᱚᱭ ᱫᱚ ᱞᱟᱹᱲᱦᱟᱹᱭ ᱠᱟᱱᱟᱭ ᱢᱟᱹᱱ ᱵᱟᱧᱪᱟᱣ ᱞᱟᱹᱜᱤᱫ᱾ ᱤᱧ ᱫᱚ ᱩᱱᱠᱩ ᱜᱮ ᱱᱮᱦᱚᱨ ᱟᱠᱚᱣᱟᱹᱧ, ᱡᱟᱸᱜᱟ ᱫᱷᱩᱲᱤ ᱟᱸᱡᱽᱞᱮᱭᱟᱹᱧ, ᱚᱞ ᱤᱫᱤᱭᱟᱹᱧ ᱱᱟᱜᱟᱢ ᱨᱮ ᱟᱠᱚᱣᱟᱜ ᱦᱩᱞᱥᱟᱹᱭ ᱜᱷᱟᱨᱚᱸᱡᱽ ᱨᱮ᱾ ᱚᱠᱛᱚ ᱯᱟᱨᱚᱢ ᱪᱟᱞᱟᱜ ᱥᱮᱸᱜᱮᱞ ᱴᱩᱴᱤ ᱦᱩᱰᱦᱩᱰᱟᱹᱣ ᱨᱮ, ᱡᱤᱣᱤ ᱠᱚ ᱟᱞᱟᱭᱮᱫ ᱥᱩᱥᱟᱹᱨ ᱨᱮ᱾ ᱤᱧ ᱫᱚ ᱩᱱᱠᱩ ᱜᱮ ᱫᱩᱲᱩᱵ ᱠᱚᱣᱟᱹᱧ ᱥᱚᱱᱮᱨ ᱢᱟᱹᱪᱤ ᱨᱮ, ᱡᱟᱦᱟᱸ ᱫᱚ ᱵᱟᱝ ᱛᱮᱭᱟᱨ ᱦᱤᱸᱥᱟᱹ ᱢᱟᱹᱱᱢᱤᱭᱟᱜ ᱢᱚᱱᱮᱛᱮ᱾ ᱡᱩᱜᱽ ᱠᱷᱚᱱᱟᱜ ᱡᱩᱜᱽ ᱪᱷᱩᱴᱟᱹᱣ ᱟᱠᱟᱱ ᱯᱩᱨᱩᱫᱷᱩᱞ ᱵᱚᱭᱦᱟ ᱵᱩᱦᱤᱱ, ᱤᱧ ᱫᱚ ᱛᱤᱥ ᱦᱚᱸ ᱵᱟᱝ ᱤᱧ ᱵᱟᱹᱜᱤᱱ ᱟᱯᱮᱭᱟᱜ ᱱᱟᱜᱟᱢ ᱚᱞ᱾ ᱱᱤᱭᱟᱹ ᱫᱷᱟᱹᱨᱛᱤ ᱡᱮᱫᱤᱱ ᱛᱟᱦᱮᱱ ᱩᱱᱫᱤᱱ᱾ ᱨᱚᱰᱚᱡ ᱵᱤᱨᱩᱫᱽ ᱨᱮ ᱚᱠᱚᱭ ᱦᱚᱸ ᱵᱟᱝ ᱠᱚ ᱛᱮᱸᱜᱳᱱ ᱱᱤᱭᱟᱹ ᱡᱩᱜᱽ ᱨᱮ᱾ ᱟᱹᱰᱤ ᱞᱚᱜᱚᱱ ᱡᱟᱦᱟᱸᱭ ᱡᱩᱫᱤ ᱛᱮᱸᱜᱳᱱ ᱨᱮᱦᱚᱸ ᱵᱟᱭ ᱧᱟᱢᱟ ᱜᱚᱲᱚ ᱥᱚᱯᱚᱦᱚᱫ ᱚᱠᱚᱭ ᱢᱟᱹᱱᱢᱤ ᱴᱷᱮᱱ ᱦᱚᱸ᱾ ᱱᱮᱦᱚᱨᱟᱹᱧ ᱟᱯᱮ ᱴᱷᱮᱱ ᱠᱷᱮᱨᱣᱟᱞ ᱚᱱᱟᱛᱮ, ᱫᱳᱜ ᱠᱚᱣᱟ ᱵᱚᱱ ᱢᱤᱫ ᱥᱟᱶᱛᱮ᱾ ᱫᱮᱞᱟ ᱦᱤᱡᱩᱜ ᱯᱮ ᱫᱮ ᱞᱚᱜᱚᱱ ᱞᱚᱜᱚᱱ, ᱫᱷᱟᱹᱨᱛᱤ ᱢᱩᱪᱟᱹᱫ ᱠᱩᱞᱤ ᱦᱚᱭ ᱛᱮ ᱵᱟᱝᱠᱷᱟᱱ᱾ ᱫᱷᱚᱱ ᱜᱮ ᱱᱤᱛᱚᱜ ᱞᱟᱞᱚᱪ ᱠᱚᱪᱞᱚᱱ, ᱫᱩᱞᱟᱹᱲ ᱢᱟ ᱫᱟᱹᱲ ᱟᱠᱟᱫ, ᱴᱷᱟᱶ ᱟᱠᱟᱱᱟᱭ ᱥᱟᱥᱮᱛ᱾ ᱦᱤᱸᱥᱟᱹ ᱦᱤᱸᱥᱤ ᱵᱷᱟᱣᱛᱟᱵᱟᱡᱤ, ᱵᱷᱩᱲᱩᱡ ᱨᱟᱦᱟᱡᱟᱱᱤ ᱟᱨ ᱵᱳᱢᱟᱵᱟᱡᱤ᱾ ᱢᱮᱫ ᱨᱤᱯᱤᱫ ᱡᱟᱹᱯᱤᱫ ᱨᱮ ᱨᱮᱸᱜᱮᱡ ᱜᱮ ᱧᱮᱞᱚᱜ ᱥᱟᱢᱟᱝ ᱨᱮ, ᱚᱠᱚᱭ ᱦᱚᱸ ᱵᱟᱝ ᱠᱚ ᱞᱟᱸᱫᱟᱭᱮᱫᱟ, ᱞᱟᱡ ᱪᱚᱞᱟᱜ ᱠᱟᱱ ᱛᱟᱠᱚ ᱫᱚ᱾ ᱥᱩᱥᱟᱹᱨᱤᱭᱟᱹ, ᱫᱮᱞᱟ ᱦᱤᱡᱩᱜ ᱯᱮ, ᱨᱩᱣᱟᱹᱲ ᱟᱹᱜᱩᱭ ᱯᱮ, ᱡᱷᱟᱨᱱᱟ ᱞᱮᱠᱟ ᱢᱮᱞᱚ ᱢᱮᱪᱚ ᱞᱟᱸᱫᱟ, ᱡᱟᱦᱟᱸᱛᱮ ᱡᱷᱚᱛᱚ ᱦᱚᱲ ᱠᱚ ᱪᱷᱟᱸᱫᱟᱜ᱾ ᱟᱯᱮᱭᱟᱜ ᱡᱤᱛᱠᱟᱹᱨ ᱥᱮᱨᱮᱧ ᱦᱟᱱᱟ ᱯᱩᱲᱤ ᱨᱮᱦᱚᱸ ᱪᱩᱯᱩᱫ ᱤᱫᱤᱭᱟᱹᱧ᱾ ᱟᱯᱮᱭᱟᱜ ᱞᱟᱹᱲᱦᱟᱹᱭ ᱱᱟᱜᱟᱢ ᱚᱞ ᱤᱫᱤᱭᱟᱹᱧ ᱥᱟᱠᱟᱢ ᱥᱟᱠᱟᱢ, ᱩᱫᱩᱜ ᱟᱠᱚᱣᱟᱹᱧ ᱛᱟᱭᱚᱢ ᱡᱟᱱᱟᱢ᱾